4-5 ᱫᱤᱱ ᱦᱩᱭᱱᱟ, ᱤᱭᱩᱴᱩᱵᱽ ᱠᱚᱨᱮ ᱟᱹᱰᱤ ᱡᱳᱨ ᱜᱮ ᱵᱷᱟᱭᱨᱟᱞ ᱟᱠᱟᱱᱟ᱾ ᱟᱹᱰᱤ ᱜᱟᱱ ᱦᱚᱲ ᱜᱮ ᱱᱟᱦᱟᱜ ᱯᱮ ᱵᱟᱲᱟᱭ ᱪᱟᱵᱟ ᱠᱮᱫ ᱜᱮᱭᱟ ᱟᱨ ᱧᱮᱞ ᱟᱠᱟᱫ ᱜᱮᱭᱟ ᱯᱮ᱾ ᱟᱞᱮ ᱵᱷᱚᱸᱡᱽ ᱫᱤᱥᱚᱢ ᱟᱨ ᱵᱟᱝ ᱢᱚᱭᱩᱨᱵᱷᱚᱸᱡᱽ ᱰᱤᱥᱴᱨᱤᱠᱴ, ᱵᱤᱥᱩᱭ ᱵᱞᱚᱠ ᱨᱮᱱᱟᱝ ᱠᱤᱪᱷᱤ 4-5ᱴᱤ ᱟᱹᱛᱩ ᱨᱮ ᱱᱚᱣᱟ ᱦᱚᱭ ᱫᱟᱜ ᱡᱚᱦᱚᱜ ᱡᱟᱦᱟᱸ ᱟᱹᱰᱤ ᱢᱟᱨᱟᱝ ᱢᱟᱨᱟᱝ ᱟᱨᱮᱞᱮ ᱧᱩᱨ ᱠᱮᱫ ᱠᱷᱟᱹᱛᱤᱨ ᱛᱮ ᱟᱹᱰᱤᱜᱟᱱ ᱚᱲᱟᱜ ᱫᱩᱣᱟᱹᱨ ᱨᱟᱹᱯᱩᱫ ᱟᱠᱟᱱᱟ, ᱥᱟᱶᱛᱮ ᱟᱵᱚ ᱢᱟᱹᱱᱢᱤ ᱠᱚ ᱟᱹᱰᱤ ᱴᱚᱞᱚᱢᱚᱞᱚ ᱨᱮ ᱢᱮᱱᱟᱜ ᱟᱠᱟᱫ ᱠᱚᱣᱟ᱾ ᱱᱤᱛᱚᱜ ᱫᱷᱟᱹᱵᱤᱡ ᱛᱮ ᱟᱹᱰᱤ ᱠᱚᱥᱴᱚ ᱨᱮᱜᱮ ᱢᱮᱱᱟᱜ ᱟᱠᱟᱫ ᱠᱚᱣᱟ, ᱪᱮᱫᱟᱜ ᱥᱮ ᱚᱲᱟᱜ ᱢᱟ ᱛᱟᱵᱚᱱ ᱯᱩᱨᱟᱹ ᱪᱷᱤᱢ ᱪᱷᱤᱛᱤᱨ ᱩᱛᱟᱹᱨ ᱟᱠᱟᱫᱼᱟᱭ ᱪᱮ, ᱮᱱᱠᱷᱟᱱ ᱛᱟᱦᱮᱸ ᱡᱟᱠᱮ ᱱᱤᱛᱚᱜ ᱱᱟᱦᱟᱜ ᱠᱚ ᱢᱩᱥᱠᱤᱞᱚᱜ ᱠᱟᱱᱟ᱾ ᱟᱨ ᱜᱚᱲᱚ ᱥᱚᱯᱚᱦᱚᱫ ᱡᱟᱦᱟᱱᱟᱜ ᱛᱟᱵᱚᱱ ᱥᱚᱨᱠᱟᱨ ᱯᱟᱥᱴᱟ ᱠᱷᱚᱱ ᱡᱟᱦᱟᱸ ᱛᱤᱱᱟᱹᱜ ᱧᱟᱢ ᱠᱟᱛᱷᱟ ᱚᱲᱟᱜ ᱫᱩᱣᱟᱹᱨ ᱨᱤᱯᱮᱭᱟᱨᱤᱝ ᱞᱟᱹᱜᱤᱫ ᱠᱚ, ᱚᱱᱟ ᱦᱚᱸ ᱥᱟᱸᱜᱮ ᱥᱟᱝ ᱢᱟ ᱵᱮᱱᱟᱣ ᱨᱩᱣᱟᱹᱲ ᱦᱚᱸ ᱵᱟᱝ ᱜᱟᱱ ᱜᱚᱫᱚᱜ ᱜᱮᱭᱟ᱾ ᱟᱫᱚ ᱟᱵᱚ ᱱᱩᱠᱩ ᱦᱚᱲ ᱠᱚ ᱱᱟᱦᱟᱜ ᱛᱟᱵᱚᱱ ᱩᱱᱟᱹᱜ ᱠᱚᱥᱴᱚ ᱨᱮ ᱢᱮᱱᱟᱜ ᱟᱠᱟᱫ ᱠᱚ ᱨᱮᱦᱚᱸ ᱥᱚᱨᱠᱟᱨ ᱞᱚᱜᱚᱱ ᱮᱠᱥᱚᱱ ᱜᱮ ᱟᱨ ᱵᱟᱝ ᱯᱚᱫᱚᱠᱷᱮᱯ ᱵᱟᱭ ᱦᱟᱛᱟᱣᱮᱫᱼᱟ ᱞᱚᱜᱚᱱ, ᱡᱟᱦᱟᱸ ᱪᱮ ᱡᱚᱢ ᱧᱩ ᱴᱷᱤᱠ ᱵᱟᱭ ᱮᱢ ᱫᱟᱲᱮᱭᱟᱠᱚ ᱠᱟᱱᱟ᱾ ᱟᱨ ᱚᱲᱟᱜ ᱠᱚᱨᱮᱱᱟᱜ ᱢᱟ ᱱᱤᱛᱚᱜ ᱢᱟ ᱟᱹᱰᱤ ᱥᱟᱺᱜᱤᱧ ᱨᱮᱱᱟᱜ ᱠᱟᱛᱷᱟ, ᱞᱚᱜᱚᱱ ᱢᱟ ᱵᱟᱝ ᱦᱩᱭ ᱜᱚᱫᱚᱜ ᱜᱮᱭᱟ᱾ ᱮᱱᱛᱮ ᱨᱮᱦᱚᱸ ᱫᱤᱥᱚᱢ ᱡᱟᱠ ᱫᱚᱵᱚᱱ ᱢᱮᱱᱟ ᱦᱩᱱᱟᱹᱝ ᱩᱱ ᱢᱟᱨᱟᱝ ᱫᱤᱥᱚᱢ ᱨᱮ ᱡᱚᱛᱚ ᱦᱚᱲ ᱡᱚᱢ ᱮᱢ ᱠᱟᱹᱴᱤᱡ ᱥᱚᱨᱠᱟᱨᱮ ᱢᱩᱥᱠᱤᱞᱚᱜᱼᱟ᱾ ᱛᱚ ᱱᱚᱜᱼᱚᱭ 4-5ᱴᱤ ᱜᱟᱱ ᱟᱹᱛᱩ ᱞᱟᱹᱜᱤᱫ ᱵᱟᱝ ᱮᱢ ᱫᱟᱲᱮᱭᱟᱜ ᱠᱟᱱᱟᱭ, ᱡᱟᱦᱟᱸ ᱪᱮ ᱱᱤᱭᱩᱡᱽ ᱠᱚᱨᱮ ᱦᱚᱸ ᱧᱮᱞ ᱦᱩᱭᱮᱱᱟ, ᱠᱷᱟᱹᱡᱟᱹᱲᱤ ᱮᱢᱟ ᱠᱚ ᱠᱟᱱᱟᱭ᱾ ᱠᱷᱟᱹᱡᱟᱹᱲᱤ ᱛᱟᱵᱚᱱ ᱢᱟᱹᱱᱢᱤ ᱛᱤᱱᱟᱹᱜ ᱜᱷᱟᱹᱲᱤᱡ ᱵᱚᱱ ᱛᱟᱦᱮᱸ ᱫᱟᱲᱮᱭᱟᱜᱼᱟ ᱟᱨ ᱵᱟᱝ ᱛᱤᱱᱟᱹᱜ ᱥᱟᱱᱛᱤ ᱵᱩᱡᱷᱟᱹᱜᱼᱟ ᱠᱷᱟᱹᱡᱟᱹᱲᱤ ᱡᱚᱢ ᱠᱟᱛᱮᱫ? ᱫᱟᱠᱟ ᱵᱟᱝᱠᱷᱟᱱ ᱟᱵᱚ ᱦᱚᱲ ᱫᱚ ᱟᱹᱰᱤ ᱢᱩᱥᱠᱤᱞ ᱜᱮᱭᱟ᱾ ᱴᱷᱤᱠ ᱜᱮᱭᱟ, ᱥᱚᱨᱠᱟᱨᱟᱜ ᱠᱟᱛᱷᱟ ᱪᱷᱟᱰᱚ᱾ ᱟᱫᱚ ᱱᱚᱣᱟ ᱠᱚ ᱫᱩᱠ ᱧᱮᱞ ᱠᱟᱛᱮᱱ ᱛᱟᱵᱚ ᱠᱷᱮᱨᱣᱟᱲ ᱡᱩᱢᱤᱫ ᱨᱟᱭᱨᱚᱝᱯᱩᱨ ᱜᱟᱶᱛᱟ ᱯᱟᱦᱴᱟ ᱠᱷᱚᱱ ᱠᱤᱪᱷᱤ ᱜᱚᱲᱚ ᱥᱚᱯᱚᱦᱚᱫ ᱛᱟᱦᱮᱸ ᱞᱮᱱᱟ᱾ ᱠᱷᱮᱨᱣᱟᱲ ᱡᱩᱢᱤᱫ ᱜᱟᱶᱛᱟ ᱫᱚ ᱱᱟᱦᱟᱜ ᱱᱚᱝᱠᱟ ᱵᱮᱱᱟᱣ ᱟᱠᱟᱱᱟ, ᱨᱟᱭᱨᱚᱝᱯᱩᱨ ᱨᱮ ᱡᱟᱦᱟᱸ ᱛᱤᱱᱟᱹᱜ ᱜᱮ ᱟᱵᱚ ᱠᱷᱮᱨᱣᱟᱲ ᱦᱚᱯᱚᱱ ᱢᱮᱱᱟᱜ ᱟᱠᱟᱫ ᱠᱚ, ᱦᱟᱱᱟ ᱱᱟᱣᱟ ᱟᱹᱛᱩ ᱠᱚᱨᱮᱱ ᱥᱮᱱ ᱠᱟᱛᱮ ᱚᱸᱰᱮ ᱠᱚ ᱛᱟᱦᱮᱱ ᱠᱟᱱᱟ᱾ ᱪᱟᱹᱠᱨᱤ ᱦᱚᱲ ᱦᱩᱭᱮᱱ, ᱚᱞᱚᱜ ᱯᱟᱲᱦᱟᱣ ᱜᱤᱫᱽᱨᱟᱹ ᱦᱩᱭᱮᱱ, ᱟᱨ ᱵᱟᱝ ᱡᱟᱦᱟᱸ ᱜᱮ ᱱᱟᱦᱟᱜ ᱚᱱᱠᱟ ᱠᱷᱮᱨᱣᱟᱲ ᱦᱚᱯᱚᱱ ᱛᱟᱵᱚ ᱢᱮᱱᱟᱜ ᱟᱠᱟᱫ ᱠᱚᱣᱟ, ᱩᱱᱠᱩ ᱤᱫᱤ ᱠᱟᱛᱮ ᱠᱷᱮᱨᱣᱟᱲ ᱡᱩᱢᱤᱫ ᱜᱟᱶᱛᱟ ᱢᱤᱫᱴᱟᱝ ᱵᱮᱱᱟᱣ ᱟᱠᱟᱱᱟ᱾ ᱩᱱᱠᱩ ᱯᱟᱦᱴᱟ ᱠᱷᱚᱱ ᱱᱟᱦᱟᱜ ᱛᱟᱵᱚᱱ ᱡᱟᱦᱟᱸ ᱛᱤᱱᱟᱹᱜ ᱜᱮ ᱡᱚᱢ ᱧᱩ ᱠᱩᱲᱟᱹᱣ ᱟᱛᱮᱱ ᱠᱚ ᱤᱫᱤ ᱥᱮᱴᱮᱨ ᱟᱠᱟᱫ ᱠᱚᱣᱟ᱾ ᱛᱚ ᱚᱱᱟ ᱯᱷᱩᱴᱮᱡᱽ ᱱᱤᱛᱚᱜ ᱵᱚᱱ ᱧᱮᱞ ᱧᱚᱜᱟ᱾ ᱟᱫᱚ ᱪᱟᱸᱫᱚ ᱵᱚᱸᱜᱟ ᱴᱷᱮᱱ ᱢᱟ ᱢᱮᱱ ᱢᱟ ᱵᱟᱭ ᱜᱟᱱᱚᱜᱼᱟ, ᱡᱟᱦᱟᱸ ᱞᱟᱹᱜᱤᱫ ᱱᱚᱣᱟ ᱵᱚ ᱫᱩᱠ ᱟᱠᱟᱱᱟ, ᱟᱫᱚ ᱡᱟᱦᱟᱸ ᱜᱮ ᱠᱚᱢ ᱵᱮᱥᱤ ᱞᱮ ᱯᱩᱨᱟᱹᱣ ᱡᱩᱜᱟᱹᱲ ᱟᱠᱟᱫ, ᱟᱨ ᱱᱚᱣᱟ ᱟᱞᱮ ᱯᱟᱦᱴᱟ ᱥᱮᱫ ᱠᱷᱚᱱ ᱱᱚᱣᱟ ᱫᱩᱠ ᱵᱮᱲᱟ ᱨᱮ ᱦᱩᱰᱤᱧ ᱢᱟᱪᱷᱟ ᱜᱚᱲᱚ᱾ ᱪᱮᱫ ᱵᱚ ᱢᱮᱱᱟ, ᱢᱮᱱ ᱵᱟᱝ ᱜᱟᱱᱚᱜ ᱞᱮᱠᱟᱱᱟᱜ ᱠᱟᱛᱷᱟ ᱠᱟᱱᱟ, ᱦᱮᱸ ᱥᱮ? ᱴᱷᱤᱠ ᱜᱮᱭᱟ᱾ ᱟᱞᱮ ᱫᱚ ᱚᱠᱟ ᱥᱚᱨᱠᱟᱨ ᱯᱟᱦᱴᱟ ᱦᱚᱸ ᱵᱟᱝ᱾ ᱟᱞᱮ ᱠᱩᱥᱤ᱾ ᱟᱵᱚᱨᱮᱱ ᱦᱚᱲ ᱠᱟᱱᱟ ᱯᱮ, ᱚᱱᱟ ᱠᱷᱟᱹᱛᱤᱨ ᱛᱮ ᱮᱠᱫᱚᱢ ᱯᱮ᱾ ᱟᱞᱮᱭᱟᱜ ᱫᱩᱠ᱾ ᱟᱞᱮ ᱢᱟ ᱱᱟᱦᱟᱜ ᱚᱱᱠᱟ ᱦᱮᱡ ᱪᱟᱞ ᱦᱚᱲ ᱪᱮ, ᱦᱮᱡ ᱪᱟᱞ ᱦᱚᱲ ᱩᱱᱟᱹᱜ ᱢᱟ ᱱᱟᱦᱟᱜ ᱱᱚᱰᱮᱱᱟᱜ ᱱᱩᱠᱩ ᱦᱚᱲ ᱠᱚᱫᱚ ᱚᱠᱟ ᱠᱚ ᱪᱟᱞᱟᱣ ᱠᱟᱱᱟ? ᱫᱟᱠᱟ ᱡᱚᱢ ᱦᱟᱞᱮ, ᱫᱟᱠᱟ ᱢᱤᱫᱴᱮᱱ ᱪᱚᱸᱫᱟ ᱟᱠᱟᱱᱟ᱾ ᱪᱚᱸᱫᱟ ᱟᱠᱟᱱᱟ, ᱥᱠᱩᱞ ᱢᱤᱫᱴᱟᱝ ᱢᱮᱱᱟᱜ ᱟᱠᱟᱫᱼᱟ, ᱛᱟᱨᱯᱚᱨᱮ ᱜᱚᱵᱷᱢᱮᱱᱴ ᱯᱟᱦᱴᱟ ᱠᱷᱚᱱ ᱢᱮᱰᱤᱠᱮᱞ ᱢᱤᱫᱴᱟᱝ ᱢᱮᱱᱟᱜ ᱟᱠᱟᱫᱼᱟ᱾ ᱟᱪᱪᱷᱟ᱾ ᱚᱸᱰᱮ ᱠᱚ ᱵᱟᱥᱟᱜ ᱠᱟᱱᱟ, ᱚᱱᱛᱮ ᱨᱮ ᱡᱚᱢ ᱧᱩ ᱠᱟᱛᱮ ᱚᱸᱰᱮ ᱜᱮᱞᱮ ᱛᱟᱦᱮᱱᱟ᱾ ᱟᱪᱪᱷᱟ, ᱟᱪᱪᱷᱟ᱾ ᱚᱱᱠᱟ ᱠᱟᱛᱷᱟ᱾ ᱟᱹᱰᱤ ᱱᱟᱯᱟᱭ ᱠᱟᱛᱷᱟ᱾ ᱡᱟᱦᱟᱸ ᱡᱟᱭᱜᱟ ᱜᱮ ᱵᱟᱹᱱᱩᱜ ᱟᱹᱱᱤᱡ, ᱚᱸᱰᱮ ᱢᱟ ᱵᱟᱹᱧ ᱪᱤᱠᱟᱹᱭᱟ᱾ ᱵᱟᱝ, ᱵᱟᱝ, ᱴᱷᱤᱠ ᱜᱮᱭᱟ, ᱴᱷᱤᱠ ᱜᱮᱭᱟ᱾ ᱦᱳᱭ, ᱵᱟᱝ, ᱱᱟᱯᱟᱭ ᱯᱮ ᱦᱮᱡ ᱟᱠᱟᱱᱟ, ᱚᱱᱟᱜᱮ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱱᱚᱝᱠᱟ ᱵᱤᱯᱚᱫ ᱵᱮᱲᱟ ᱨᱮ ᱟᱯᱮ ᱞᱮᱠᱟ ᱥᱚᱦᱚᱡᱳᱜᱽ ᱦᱩᱭᱩᱜ ᱢᱟ ᱫᱚᱨᱠᱟᱨ ᱜᱮ᱾ ᱱᱤᱦᱟᱹᱛ ᱡᱚᱛᱚ ᱯᱟᱦᱴᱟ ᱠᱷᱚᱱ ᱯᱮ ᱦᱮᱡ ᱵᱟᱲᱟᱜ ᱠᱟᱱ ᱜᱮᱭᱟ᱾ ᱡᱟᱦᱟᱸ ᱠᱤᱪᱷᱤ ᱚᱞᱯᱚ ᱥᱚᱞᱯᱚ ᱢᱟᱱᱮ ᱵᱤᱥᱠᱩᱴ ᱯᱷᱤᱥᱠᱩᱴ ᱠᱚ ᱮᱢᱚᱜ ᱠᱟᱱ ᱜᱮᱭᱟ, ᱯᱮᱲᱟ ᱯᱟᱹᱲᱦᱟᱹ ᱱᱟᱥᱛᱟ ᱯᱟᱥᱛᱟ ᱠᱚ ᱮᱢᱚᱜ ᱠᱟᱱ ᱜᱮᱭᱟ, ᱱᱟᱯᱟᱭ ᱠᱟᱛᱷᱟ᱾ ᱟᱫᱚ ᱟᱹᱵᱤᱱ ᱱᱤᱛᱚᱝ ᱛᱟᱵᱚ ᱱᱚᱝᱠᱟ ᱫᱷᱟᱨᱟ ᱤᱧ ᱠᱮᱪᱮᱫ ᱵᱤᱱᱟ᱾ ᱦᱚᱸ, ᱢᱟ ᱞᱟᱹᱭ ᱵᱤᱱ᱾ ᱟᱵᱚ ᱱᱤᱛᱚᱝ ᱚᱠᱟ ᱞᱮᱠᱟ ᱵᱚ ᱵᱩᱫᱷᱤ ᱠᱷᱟᱱ ᱡᱚᱛᱚ ᱦᱚᱲ ᱴᱷᱮᱱ ᱠᱟᱹᱡ ᱠᱟᱹᱡ ᱧᱟᱯᱟᱢ ᱧᱚᱜ ᱠᱟᱛᱮ ᱡᱟᱦᱟᱸ ᱜᱮ ᱥᱩᱠ ᱫᱩᱠ ᱠᱟᱛᱮ ᱟᱞᱮ ᱞᱮ ᱪᱟᱞᱟᱣ ᱫᱟᱲᱮᱭᱟᱜᱼᱟ᱾ ᱟᱫᱚ ᱤᱱᱟᱹ ᱦᱤᱞᱳᱜ ᱱᱚᱣᱟ ᱢᱟ ᱡᱷᱟᱲ ᱡᱷᱩᱲ ᱧᱩᱨ ᱮᱱᱟ, ᱨᱟᱹᱯᱩᱫ ᱮᱱᱟ, ᱤᱭᱟᱹᱭᱮᱱᱟ, ᱚᱠᱟ ᱠᱚᱨᱮ ᱠᱚ ᱩᱠᱩᱭᱮᱱᱟ? ᱩᱠᱩ ᱫᱚ ᱯᱚᱞᱚᱝ ᱞᱟᱛᱟᱨ ᱠᱚᱨᱮ ᱟᱨ ᱯᱚᱞᱚᱝ ᱠᱚ ᱢᱮᱱᱟᱜᱼᱟ, ᱯᱚᱞᱚᱝ ᱠᱚ᱾ ᱡᱟᱦᱟᱸᱭᱟᱜ ᱯᱚᱞᱚᱝ ᱠᱚ ᱵᱟᱹᱱᱩᱜ ᱠᱷᱟᱱ ᱮᱱᱠᱷᱟᱱ ᱱᱚᱝᱠᱟ ᱚᱵᱚᱥᱛᱷᱟ ᱢᱟ ᱟᱹᱰᱤ ᱠᱷᱟᱨᱟᱯ᱾ ᱯᱟᱨᱠᱚᱢ ᱞᱟᱛᱟᱨ ᱠᱚᱨᱮ ᱦᱚᱸ᱾ ᱛᱤᱱ ᱜᱷᱟᱹᱲᱤᱡ ᱫᱟᱜ ᱞᱮᱜᱼᱟ? ᱫᱟᱜ ᱫᱚ ᱠᱚᱢ ᱜᱮᱭᱟ᱾ ᱟᱫᱷᱟ ᱜᱷᱚᱱᱴᱟ᱾ ᱱᱚᱣᱟ ᱤᱭᱟᱹ ᱟᱫᱷᱟ ᱜᱷᱚᱱᱴᱟ ᱫᱟᱜ ᱤᱱᱟᱹ ᱢᱟᱱᱮ ᱫᱟᱜ ᱦᱚᱸ ᱠᱚᱢ ᱜᱮᱭᱟ᱾ ᱟᱪᱪᱷᱟ᱾ ᱫᱟᱜ ᱢᱮᱥᱟ ᱟᱨ ᱟᱞᱮ ᱦᱟᱱᱟ ᱠᱚ ᱦᱟᱸᱜ ᱢᱮᱥᱟ ᱠᱟᱛᱮ ᱱᱚᱣᱟ ᱫᱚ ᱟᱞᱮ ᱨᱟᱭᱨᱚᱝᱯᱩᱨ ᱠᱷᱚᱱ ᱞᱮ ᱦᱮᱡ ᱟᱠᱟᱱᱟ᱾ ᱜᱟᱶᱛᱟ ᱧᱩᱛᱩᱢ ᱫᱚ ᱠᱷᱮᱨᱣᱟᱲ ᱡᱩᱢᱤᱫ᱾ ᱟᱨ ᱫᱩᱠ ᱢᱟ ᱟᱹᱰᱤ ᱠᱚᱥᱴᱚ ᱵᱩᱡᱷᱟᱹᱣᱮᱱ ᱜᱮᱭᱟ᱾ ᱟᱨ ᱱᱚᱣᱟ ᱫᱩᱠ ᱵᱮᱲᱟ ᱨᱮ ᱡᱟᱦᱟᱸ ᱞᱮᱠᱟ ᱜᱮ ᱞᱮ ᱡᱩᱜᱟᱹᱲ ᱟᱠᱟᱱ, ᱠᱩᱲᱟᱹᱣ ᱟᱠᱟᱱ, ᱟᱯᱮᱭᱟᱜ ᱫᱩᱠ ᱨᱮ ᱥᱟᱹᱢᱤᱞᱚᱜ ᱞᱟᱹᱜᱤᱫ ᱞᱮ ᱦᱮᱡ ᱟᱠᱟᱱᱟ᱾ ᱦᱳᱭ, ᱦᱳᱭ᱾ ᱟᱨ ᱱᱚᱣᱟᱛᱮ ᱡᱟᱦᱟᱸ ᱠᱤᱪᱷᱩ ᱩᱯᱠᱟᱹᱨ ᱦᱩᱭᱩᱜ ᱢᱟ, ᱢᱤᱫ ᱵᱮᱲᱟ ᱨᱮᱦᱚᱸ᱾ ᱚᱱᱮ ᱢᱮᱱᱛᱮ ᱟᱨ ᱱᱤᱭᱟᱹ ᱵᱟᱨᱥᱤᱧ ᱢᱟ ᱱᱟᱦᱟᱜ ᱵᱟᱞᱮ ᱫᱟᱲᱮᱭᱟᱜ ᱠᱟᱱ ᱜᱮᱭᱟ ᱱᱚᱜᱼᱚ ᱱᱚᱝᱠᱟ᱾ ᱦᱳᱭ, ᱵᱟᱝᱟ᱾ ᱴᱷᱤᱠ ᱜᱮᱭᱟ᱾ ᱴᱷᱤᱠ ᱜᱮᱭᱟ᱾ ᱛᱚ, ᱱᱚᱣᱟ ᱞᱮᱠᱟ ᱠᱟᱛᱷᱟ ᱱᱚᱰᱮ ᱫᱚ ᱦᱩᱭᱱᱟ᱾ ᱵᱤᱴᱤ, ᱵᱟᱵᱟ ᱛᱟᱠᱚ ᱫᱚ? ᱟᱨ ᱟᱞᱮ ᱡᱟᱦᱟᱸ ᱜᱮᱞᱮ ᱠᱩᱲᱟᱹᱣ ᱟᱠᱟᱱᱟ, ᱡᱟᱦᱟᱸ ᱞᱮᱠᱟ ᱜᱮ ᱦᱩᱭ ᱫᱟᱲᱮ ᱟᱠᱟᱣᱫᱟ, ᱟᱯᱮ ᱞᱟᱹᱜᱤᱫ ᱞᱮ ᱡᱩᱜᱟᱹᱲ ᱠᱟᱛᱮ ᱞᱮ ᱦᱮᱡ ᱟᱠᱟᱱᱟ᱾ ᱱᱚᱣᱟ ᱫᱚ ᱥᱟᱨ ᱱᱟᱜ ᱥᱚᱱᱟᱡᱷᱩᱨᱤ ᱛᱤᱨᱤᱞ ᱴᱚᱞᱟ ᱠᱟᱱᱟ᱾ ᱥᱚᱱᱟᱡᱷᱩᱨᱤ ᱛᱤᱨᱤᱞ᱾ ᱟᱪᱪᱷᱟ ᱵᱮᱴᱟ, ᱵᱟᱭᱤᱴ ᱢᱤᱫᱴᱟᱝ ᱦᱤᱡᱩᱜ ᱥᱮ᱾ ᱱᱚᱛᱮ ᱦᱤᱡᱩᱜ ᱢᱮ᱾ ᱱᱚᱛᱮ ᱛᱤᱸᱜᱩᱱ ᱦᱤᱡᱩᱜ ᱯᱮ ᱫᱮᱞᱟ᱾ ᱦᱳᱭ, ᱫᱮᱞᱟ, ᱫᱮᱞᱟ᱾ ᱢᱩᱪᱟᱹᱫ ᱨᱮ ᱛᱟᱵᱚᱱ ᱟᱹᱛᱩᱧ ᱞᱟᱹᱭ ᱟᱵᱚᱱ ᱠᱟᱱᱟ, ᱵᱤᱥᱩᱭ ᱵᱞᱚᱠ ᱨᱮᱱᱟᱝ ᱠᱷᱚᱲᱚᱢ ᱵᱮᱲᱟ ᱟᱹᱛᱩ, ᱟᱨ ᱵᱟᱝ ᱠᱷᱚᱲᱚᱢ ᱵᱮᱲᱟ ᱡᱤᱯᱤ ᱨᱮᱱᱟᱝ ᱠᱮᱥᱚᱨ ᱜᱟᱹᱰᱭᱟᱹ ᱟᱹᱛᱩ, ᱚᱱᱟ ᱥᱟᱶᱛᱮ ᱢᱩᱥᱟᱹᱢᱟᱨᱤ, ᱟᱨ ᱠᱤᱪᱷᱩ ᱜᱟᱱ ᱟᱹᱛᱩ ᱠᱚ ᱱᱟᱦᱟᱜ ᱵᱟᱹᱧ ᱩᱭᱦᱟᱹᱨᱮᱜᱼᱟ᱾ ᱛᱚ ᱡᱟᱦᱟᱸᱭ ᱠᱚ ᱟᱨᱦᱚᱸ ᱱᱚᱝᱠᱟ ᱜᱮ ᱫᱟᱭᱟ ᱯᱮ ᱵᱩᱡᱷᱟᱹᱣᱟ, ᱟᱠᱚᱣᱟᱜ ᱫᱩᱠ ᱧᱮᱞᱛᱮ ᱜᱚᱲᱚ ᱥᱚᱯᱚᱦᱚᱫ ᱮᱢ ᱨᱮᱭᱟᱜ ᱢᱚᱱᱮ ᱢᱮᱱᱟᱜᱼᱟ ᱛᱟᱵᱚᱱ, ᱮᱱᱠᱷᱟᱱ ᱫᱚ ᱥᱮᱱ ᱫᱟᱲᱮᱭᱟᱜᱼᱟ ᱯᱮ᱾ ᱟᱨ ᱱᱩᱠᱩ ᱟᱵᱚ ᱱᱟᱦᱟᱜ ᱛᱟᱵᱚᱱ ᱡᱟᱦᱟᱸ ᱨᱟᱭᱨᱚᱝᱯᱩᱨ ᱯᱟᱦᱴᱟ ᱠᱷᱚᱱ ᱠᱚ ᱥᱮᱱ ᱞᱮᱱᱟ, ᱛᱚ ᱱᱩᱠᱩ ᱫᱚ ᱢᱤᱫᱴᱟᱝ ᱵᱟᱨᱭᱟ ᱚᱲᱟᱜ ᱥᱩᱢᱩᱝ ᱫᱚ ᱵᱟᱝᱜᱮ, ᱴᱳᱴᱟᱞ 200ᱴᱤ ᱯᱮᱠᱮᱴ ᱠᱚ ᱵᱮᱱᱟᱣ ᱞᱮᱜᱼᱟ᱾ ᱚᱱᱟ ᱨᱮ ᱛᱟᱦᱮᱸ ᱞᱮᱱᱟ 6 ᱠᱮᱡᱤ ᱪᱟᱣᱞᱮ ᱛᱟᱦᱮᱸ ᱞᱮᱱᱟ, ᱟᱨ 250 ᱜᱨᱟᱢ ᱢᱟᱹᱥᱨᱤ ᱫᱟᱹᱞ, ᱟᱨ ᱟᱫᱷᱟ ᱠᱤᱞᱳ ᱟᱹᱞᱩ, ᱟᱨ ᱮᱠ ᱯᱮᱠᱮᱴ ᱵᱩᱞᱩᱝ᱾ ᱟᱨ ᱦᱩᱭᱟᱜ ᱢᱟ ᱱᱟᱦᱟᱜ, ᱦᱩᱭᱟᱜ ᱢᱟ ᱵᱟᱝᱟ, ᱵᱟᱝ ᱦᱩᱭᱟᱜ ᱢᱟ ᱦᱩᱭ ᱩᱛᱟᱹᱨᱮᱱ ᱜᱮ᱾ ᱟᱨ ᱫᱚᱦᱲᱟ ᱡᱮᱢᱚᱱ ᱱᱚᱝᱠᱟ ᱟᱞᱚ ᱦᱩᱭᱩᱜ ᱢᱟ, ᱪᱟᱸᱫᱚ ᱵᱚᱸᱜᱟ ᱤᱱᱟᱹ ᱜᱮᱵᱚᱱ ᱱᱮᱦᱚᱨᱟᱭᱟ, ᱟᱨ ᱵᱟᱝ ᱱᱮᱦᱚᱨ ᱡᱚᱦᱟᱨᱚᱜᱼᱟ ᱵᱚᱱ ᱟᱡ ᱴᱷᱮᱱ, ᱡᱟᱦᱟᱸ ᱜᱮ ᱜᱚᱴᱟ ᱫᱤᱥᱚᱢᱮ ᱱᱚᱝᱠᱟ ᱵᱚᱱ ᱠᱷᱟᱱ ᱢᱟ ᱟᱹᱰᱤ ᱵᱚᱱ ᱴᱚᱞᱚᱢᱚᱞᱚᱜᱼᱟ᱾ ᱟᱫᱚ ᱥᱮᱫᱟᱭ ᱱᱚᱝᱠᱟ ᱜᱮ ᱦᱩᱭ ᱞᱮᱱᱟ ᱠᱚ ᱢᱮᱱᱟ, ᱠᱤᱪᱷᱤ ᱵᱚᱨᱥᱚ ᱢᱟᱲᱟᱝ ᱨᱮ ᱚᱱᱟ ᱨᱮᱠᱚᱨᱰ ᱠᱚ ᱨᱟᱹᱯᱩᱫ ᱠᱟᱫᱟ᱾ ᱟᱫᱚ ᱯᱟᱯ ᱠᱚ ᱛᱟᱵᱚᱱ ᱰᱷᱮᱨᱚᱜ ᱠᱟᱱᱟ ᱪᱮ ᱟᱵᱚ ᱢᱟᱹᱱᱢᱤ ᱠᱚᱣᱟᱜ ᱠᱟᱹᱢᱤ ᱠᱚ ᱵᱟᱭ ᱠᱩᱥᱤᱭᱟᱜ ᱠᱟᱱᱛᱮ ᱱᱚᱝᱠᱟᱭᱮᱫ ᱵᱚᱱᱟᱭ, ᱪᱮᱠᱟ ᱵᱚᱱ ᱢᱮᱱ ᱠᱮᱭᱟ? ᱛᱚ ᱴᱷᱤᱠ ᱜᱮᱭᱟ ᱛᱟᱵᱚᱱ, ᱵᱷᱤᱰᱤᱭᱳᱧ ᱢᱩᱪᱟᱹᱫ ᱠᱟᱜ ᱠᱟᱱᱟ᱾ ᱟᱨ ᱢᱩᱪᱟᱹᱫ ᱨᱮ ᱫᱩᱠ ᱥᱟᱶᱛᱮ ᱥᱟᱱᱟᱢ ᱠᱚ ᱤᱧ ᱯᱟᱦᱴᱟ ᱠᱷᱚᱱ ᱡᱚᱦᱟᱨ᱾